ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱡᱷᱟᱲᱠᱷᱚᱸᱰ ᱨᱮᱱᱟᱜ ᱠᱟᱨᱮᱱᱴ ᱟᱯᱷᱮᱭᱟᱨ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ ᱠᱚᱥᱪᱮᱱ, ᱡᱷᱟᱲᱠᱷᱚᱸᱰ ᱨᱮᱱ ᱨᱟᱡᱽᱡᱚᱯᱟᱞ ᱫᱚᱭ ᱚᱠᱚᱭ ᱠᱟᱱᱟ? ᱚᱯᱥᱮᱱ ᱮ ᱨᱮ ᱢᱮᱱᱟᱜᱼᱟ ᱥᱚᱱᱛᱳᱥ ᱠᱩᱢᱟᱨ, ᱵᱤ ᱨᱮ ᱥᱤ ᱯᱤ ᱨᱟᱫᱷᱟᱠᱨᱤᱥᱱᱚᱱ, ᱥᱤ ᱨᱮ ᱫᱨᱚᱯᱚᱫᱤ ᱢᱩᱨᱢᱩ, ᱰᱤ ᱨᱮ ᱥᱚᱭᱭᱚᱫ ᱟᱦᱢᱚᱫ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ ᱮ, ᱥᱚᱱᱛᱳᱥ ᱠᱩᱢᱟᱨ᱾ 2 ᱱᱚᱢᱵᱚᱨ ᱠᱚᱥᱪᱮᱱ, ᱡᱷᱟᱲᱠᱷᱚᱸᱰ ᱨᱮᱱ ᱥᱤᱠᱪᱷᱟ ᱢᱚᱱᱛᱨᱤ ᱫᱚᱭ ᱚᱠᱚᱭ ᱠᱟᱱᱟ? ᱚᱯᱥᱮᱱ ᱮ ᱨᱮ ᱢᱮᱱᱟᱜᱼᱟ ᱨᱟᱢᱫᱟᱥ ᱥᱚᱨᱮᱱ, ᱵᱤ ᱨᱮ ᱥᱤᱞᱯᱤ ᱱᱮᱦᱟ ᱛᱤᱨᱠᱤ, ᱥᱤ ᱨᱮ ᱭᱳᱜᱮᱱᱫᱨᱚ ᱯᱨᱚᱥᱟᱫᱽ, ᱰᱤ ᱨᱮ ᱪᱟᱢᱯᱟᱭ ᱥᱚᱨᱮᱱ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱥᱤᱞᱯᱤ ᱱᱮᱦᱟ ᱛᱤᱨᱠᱤ, ᱚᱯᱥᱮᱱ ᱵᱤ᱾ 3 ᱱᱚᱢᱵᱚᱨ ᱠᱚᱥᱪᱮᱱ, ᱡᱷᱟᱲᱠᱷᱚᱸᱰ ᱨᱮᱱ ᱢᱩᱠᱷᱭᱚᱢᱚᱱᱛᱨᱤ ᱫᱚᱭ ᱚᱠᱚᱭ ᱠᱟᱱᱟ? ᱚᱯᱥᱮᱱ ᱮ ᱨᱮ ᱢᱮᱱᱟᱜᱼᱟ ᱦᱮᱢᱚᱱᱛ ᱥᱚᱨᱮᱱ, ᱵᱤ ᱨᱮ ᱠᱚᱞᱯᱚᱱᱟ ᱥᱚᱨᱮᱱ, ᱥᱤ ᱪᱟᱢᱯᱟᱭ ᱥᱚᱨᱮᱱ, ᱰᱤ ᱨᱟᱢᱫᱟᱥ ᱥᱚᱨᱮᱱ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱦᱮᱢᱚᱱᱛ ᱥᱚᱨᱮᱱ, ᱚᱯᱥᱮᱱ ᱮ᱾ 4 ᱱᱚᱢᱵᱚᱨ ᱠᱚᱥᱪᱮᱱ, ᱡᱷᱟᱲᱠᱷᱚᱸᱰ ᱨᱮᱱ ᱥᱣᱟᱥᱛᱷ ᱢᱚᱱᱛᱨᱤ ᱫᱚᱭ ᱚᱠᱚᱭ ᱠᱟᱱᱟ? ᱚᱯᱥᱮᱱ ᱮ ᱨᱮ ᱢᱮᱱᱟᱜᱼᱟ ᱢᱤᱛᱷᱤᱞᱮᱥ ᱠᱩᱢᱟᱨ, ᱵᱤ ᱨᱮ ᱟᱞᱚᱢᱜᱤᱨ ᱟᱞᱚᱢ, ᱥᱤ ᱨᱮ ᱵᱟᱱᱟ ᱜᱩᱯᱛᱟ, ᱰᱤ ᱨᱮ ᱤᱨᱯᱷᱟᱱ ᱟᱱᱥᱟᱨᱤ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱤᱨᱯᱷᱟᱱ ᱟᱱᱥᱟᱨᱤ, ᱚᱯᱥᱮᱱ ᱰᱤ᱾ 5 ᱱᱚᱢᱵᱚᱨ ᱠᱚᱥᱪᱮᱱ, ᱡᱷᱟᱲᱠᱷᱚᱸᱰ ᱨᱮᱱ ᱵᱤᱨᱤᱫ ᱢᱚᱱᱛᱨᱤ ᱫᱚᱭ ᱚᱠᱚᱭ ᱠᱟᱱᱟ? ᱚᱯᱥᱮᱱ ᱮ ᱨᱮ ᱢᱮᱱᱟᱜᱼᱟ ᱨᱟᱢᱮᱥᱣᱚᱨ ᱩᱨᱟᱸᱣ, ᱵᱤ ᱨᱮ ᱡᱚᱜᱚᱱᱱᱟᱛᱷ ᱢᱟᱦᱛᱚ, ᱥᱤ ᱨᱮ ᱥᱚᱛᱭᱟᱱᱚᱱᱫ ᱵᱷᱚᱠᱛᱟ, ᱰᱤ ᱨᱮ ᱵᱟᱫᱚᱞ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱨᱟᱢᱮᱥᱣᱚᱨ ᱩᱨᱟᱸᱣ, ᱚᱯᱥᱮᱱ ᱮ᱾ 6 ᱱᱚᱢᱵᱚᱨ ᱠᱚᱥᱪᱮᱱ, ᱡᱷᱟᱲᱠᱷᱚᱸᱰ ᱨᱮ ᱯᱨᱚᱛᱷᱚᱢ ᱵᱤᱥᱥᱚᱵᱤᱫᱽᱫᱟᱞᱚᱭ ᱚᱠᱟ ᱡᱤᱞᱟ ᱨᱮ ᱥᱛᱷᱟᱯᱚᱱᱟ ᱞᱮᱱᱟ? ᱚᱯᱥᱮᱱ ᱮ ᱨᱮ ᱢᱮᱱᱟᱜᱼᱟ ᱯᱟᱞᱟᱢᱩ, ᱵᱤ ᱨᱮ ᱨᱟᱸᱪᱤ, ᱥᱤ ᱨᱮ ᱫᱷᱟᱱᱵᱟᱫᱽ, ᱰᱤ ᱨᱮ ᱵᱳᱠᱟᱨᱳ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ ᱵᱤ, ᱨᱟᱸᱪᱤ᱾ 7 ᱱᱚᱢᱵᱚᱨ ᱠᱚᱥᱪᱮᱱ, ᱡᱷᱟᱲᱠᱷᱚᱸᱰ ᱨᱮ ᱯᱨᱚᱛᱷᱚᱢ ᱢᱟᱦᱟᱵᱤᱫᱽᱫᱟᱞᱚᱭ ᱚᱠᱟ ᱡᱤᱞᱟ ᱨᱮ ᱥᱛᱷᱟᱯᱚᱱᱟ ᱞᱮᱱᱟ? ᱚᱯᱥᱮᱱ ᱮ ᱨᱮ ᱢᱮᱱᱟᱜᱼᱟ ᱡᱟᱢᱥᱮᱫᱽᱯᱩᱨ, ᱵᱤ ᱨᱮ ᱫᱩᱢᱠᱟ, ᱥᱤ ᱨᱮ ᱦᱟᱡᱟᱨᱤᱵᱟᱜᱽ, ᱰᱤ ᱨᱮ ᱨᱟᱸᱪᱤ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱦᱟᱡᱟᱨᱤᱵᱟᱜᱽ, ᱚᱯᱥᱮᱱ ᱥᱤ᱾ 8 ᱱᱚᱢᱵᱚᱨ ᱠᱚᱥᱪᱮᱱ, ᱡᱷᱟᱲᱠᱷᱚᱸᱰ ᱨᱮ ᱯᱩᱭᱞᱩ ᱥᱟᱱᱛᱷᱟᱞᱤ ᱯᱷᱤᱞᱢ ᱫᱚ ᱪᱮᱫ ᱠᱟᱱᱟ? ᱚᱯᱥᱮᱱ ᱮ ᱵᱟᱦᱟ, ᱵᱤ ᱢᱟᱛᱠᱚᱢ ᱢᱟᱰᱣᱟ, ᱥᱤ ᱵᱤᱨ, ᱰᱤ ᱥᱩᱛᱟᱹᱢ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱵᱟᱦᱟ, ᱚᱯᱥᱮᱱ ᱮ᱾ 9 ᱱᱚᱢᱵᱚᱨ ᱠᱚᱥᱪᱮᱱ, ᱢᱟᱛᱣᱟᱨ ᱮᱱᱮᱡ ᱥᱮᱨᱮᱧ ᱫᱚ ᱚᱠᱟ ᱡᱚᱱᱡᱟᱛᱤ ᱨᱮᱱᱟᱜ ᱮᱱᱮᱡ ᱠᱟᱱᱟ? ᱚᱯᱥᱮᱱ ᱮ ᱢᱩᱱᱰᱟ, ᱵᱤ ᱩᱨᱟᱸᱣ, ᱥᱤ ᱦᱳ, ᱰᱤ ᱥᱟᱱᱛᱷᱟᱞ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱥᱟᱱᱛᱷᱟᱞ, ᱚᱯᱥᱮᱱ ᱰᱤ᱾ 10 ᱱᱚᱢᱵᱚᱨ ᱠᱚᱥᱪᱮᱱ, ᱥᱟᱨᱦᱩᱞ ᱯᱚᱨᱚᱵᱽ ᱫᱚ ᱚᱠᱟ ᱡᱚᱱᱡᱟᱛᱤ ᱨᱮᱱ ᱠᱚ ᱢᱟᱱᱟᱣ ᱫᱟ? ᱚᱯᱥᱮᱱ ᱮ ᱩᱨᱟᱸᱣ, ᱵᱤ ᱦᱳ, ᱥᱤ ᱢᱩᱱᱰᱟ, ᱰᱤ ᱮ ᱟᱨ ᱥᱤ, ᱭᱟᱱᱤ ᱩᱨᱟᱸᱣ ᱟᱨ ᱢᱩᱱᱰᱟ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱩᱨᱟᱸᱣ ᱡᱚᱱᱡᱟᱛᱤ ᱟᱨ ᱢᱩᱱᱰᱟ ᱡᱚᱱᱡᱟᱛᱤ, ᱭᱟᱱᱤ ᱥᱟᱹᱦᱤ ᱩᱛᱛᱚᱨ ᱚᱯᱥᱮᱱ ᱰᱤ, ᱮ ᱟᱨ ᱥᱤ᱾ 11 ᱱᱚᱢᱵᱚᱨ ᱠᱚᱥᱪᱮᱱ, ᱠᱟᱨᱢᱟ ᱮᱱᱮᱡ ᱥᱮᱨᱮᱧ ᱚᱠᱟ ᱡᱚᱱᱡᱟᱛᱤ ᱨᱮᱱᱟᱜ ᱮᱱᱮᱡ ᱠᱟᱱᱟ? ᱚᱯᱥᱮᱱ ᱮ ᱢᱩᱱᱰᱟ, ᱵᱤ ᱩᱨᱟᱸᱣ, ᱥᱤ ᱥᱟᱱᱛᱷᱟᱞ, ᱰᱤ ᱮ ᱟᱨ ᱵᱤ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ ᱰᱤ, ᱮ ᱟᱨ ᱵᱤ᱾ ᱠᱟᱨᱢᱟ ᱮᱱᱮᱡ ᱥᱮᱨᱮᱧ ᱫᱚ ᱢᱩᱱᱰᱟ ᱟᱨ ᱩᱨᱟᱸᱣ ᱠᱚ ᱢᱟᱱᱟᱣ ᱫᱟ᱾ 12 ᱱᱚᱢᱵᱚᱨ ᱠᱚᱥᱪᱮᱱ, ᱢᱟᱨᱟᱝ ᱜᱚᱢᱠᱮ ᱫᱚ ᱚᱠᱚᱭ ᱵᱚᱱ ᱢᱮᱛᱟᱭ ᱠᱟᱱᱟ? ᱚᱯᱥᱮᱱ ᱮ ᱢᱩᱠᱩᱱᱫ ᱱᱟᱭᱚᱠ, ᱵᱤ ᱡᱚᱭᱯᱟᱞ ᱥᱤᱝ ᱢᱩᱱᱰᱟ, ᱥᱤ ᱱᱟᱨᱟᱭᱚᱱ ᱥᱚᱨᱮᱱ, ᱰᱤ ᱚᱠᱟ ᱜᱮ ᱵᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱡᱚᱭᱯᱟᱞ ᱥᱤᱝ ᱢᱩᱱᱰᱟ, ᱚᱯᱥᱮᱱ ᱵᱤ᱾ 13 ᱱᱚᱢᱵᱚᱨ ᱠᱚᱥᱪᱮᱱ, ᱫᱷᱟᱹᱨᱛᱤ ᱟᱵᱟ ᱫᱚ ᱚᱠᱚᱭ ᱠᱚ ᱢᱮᱛᱟᱭᱟ? ᱚᱯᱥᱮᱱ ᱮ ᱵᱤᱨᱥᱟ ᱢᱩᱱᱰᱟ, ᱵᱤ ᱨᱮ ᱢᱮᱱᱟᱜᱼᱟ ᱵᱷᱟᱜᱤᱨᱚᱛᱷ ᱢᱟᱹᱡᱷᱤ, ᱥᱤ ᱨᱮ ᱛᱤᱞᱠᱟ ᱢᱩᱨᱢᱩ, ᱰᱤ ᱨᱮ ᱨᱟᱫᱷᱟ ᱠᱨᱤᱥᱱᱚ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱵᱤᱨᱥᱟ ᱢᱩᱱᱰᱟ, ᱚᱯᱥᱮᱱ ᱮ᱾ 14 ᱱᱚᱢᱵᱚᱨ ᱠᱚᱥᱪᱮᱱ, ᱫᱤᱥᱚᱢ ᱜᱩᱨᱩ ᱫᱚ ᱚᱠᱚᱭ ᱠᱚ ᱢᱮᱛᱟᱭᱟ? ᱚᱯᱥᱮᱱ ᱮ ᱨᱮ ᱢᱮᱱᱟᱜᱼᱟ ᱪᱟᱢᱯᱟᱹᱭ ᱥᱚᱨᱮᱱ, ᱵᱤ ᱨᱮ ᱥᱤᱵᱩ ᱥᱚᱨᱮᱱ, ᱥᱤ ᱨᱮ ᱵᱷᱟᱜᱤᱨᱚᱛᱷ ᱢᱟᱹᱡᱷᱤ, ᱰᱤ ᱨᱮ ᱵᱤᱨᱥᱟ ᱢᱩᱱᱰᱟ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱥᱤᱵᱩ ᱥᱚᱨᱮᱱ, ᱚᱯᱥᱮᱱ ᱵᱤ᱾ 15 ᱱᱚᱢᱵᱚᱨ ᱠᱚᱥᱪᱮᱱ, ᱫᱤᱥᱚᱢ ᱜᱚᱢᱠᱮ ᱫᱚ ᱚᱠᱚᱭ ᱠᱚ ᱢᱮᱛᱟᱭᱟ? ᱚᱯᱥᱮᱱ ᱮ ᱨᱮ ᱢᱮᱱᱟᱜᱼᱟ ᱥᱟᱞᱠᱷᱟᱱ ᱢᱩᱨᱢᱩ, ᱵᱤ ᱨᱮ ᱥᱤᱵᱩ ᱥᱚᱨᱮᱱ, ᱥᱤ ᱨᱮ ᱪᱟᱢᱯᱟᱹᱭ ᱥᱚᱨᱮᱱ, ᱰᱤ ᱨᱮ ᱵᱟᱵᱩᱞᱟᱞ ᱢᱟᱨᱟᱱᱰᱤ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱥᱟᱞᱠᱷᱟᱱ ᱢᱩᱨᱢᱩ, ᱚᱯᱥᱮᱱ ᱮ᱾ ᱫᱤᱥᱚᱢ ᱜᱚᱢᱠᱮ ᱫᱚ ᱥᱟᱞᱠᱷᱟᱱ ᱢᱩᱨᱢᱩ ᱠᱚ ᱢᱮᱛᱟᱭᱟ᱾ 16 ᱱᱚᱢᱵᱚᱨ ᱠᱚᱥᱪᱮᱱ, ᱵᱤᱨᱥᱟ ᱢᱩᱱᱰᱟ ᱦᱟᱣᱟᱭ ᱟᱰᱰᱟ ᱚᱠᱟᱨᱮ ᱢᱮᱱᱟᱜᱼᱟ? ᱚᱯᱥᱮᱱ ᱮ ᱡᱟᱢᱥᱮᱫᱽᱯᱩᱨ, ᱵᱤ ᱫᱩᱢᱠᱟ, ᱥᱤ ᱨᱟᱸᱪᱤ, ᱰᱤ ᱠᱚᱞᱦᱟᱱ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱨᱟᱸᱪᱤ, ᱚᱯᱥᱮᱱ ᱥᱤ᱾ 17 ᱱᱚᱢᱵᱚᱨ ᱠᱚᱥᱪᱮᱱ, ᱡᱷᱟᱲᱠᱷᱚᱸᱰ ᱨᱮ ᱥᱤᱫᱩ ᱠᱟᱹᱱᱦᱩ ᱢᱩᱨᱢᱩ ᱵᱤᱥᱥᱚᱵᱤᱫᱽᱫᱟᱞᱚᱭ ᱚᱠᱟᱨᱮ ᱢᱮᱱᱟᱜᱼᱟ? ᱚᱯᱥᱮᱱ ᱮ ᱨᱮ ᱢᱮᱱᱟᱜᱼᱟ ᱫᱩᱢᱠᱟ, ᱵᱤ ᱨᱮ ᱦᱟᱡᱟᱨᱤᱵᱟᱜᱽ, ᱥᱤ ᱨᱮ ᱥᱟᱦᱮᱵᱽᱜᱚᱸᱡᱽ, ᱰᱤ ᱨᱮ ᱡᱟᱢᱥᱮᱫᱽᱯᱩᱨ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱫᱩᱢᱠᱟ᱾ ᱥᱤᱫᱩ ᱠᱟᱹᱱᱦᱩ ᱢᱩᱨᱢᱩ ᱵᱤᱥᱥᱚᱵᱤᱫᱽᱫᱟᱞᱚᱭ ᱫᱚ ᱫᱩᱢᱠᱟ ᱨᱮ ᱢᱮᱱᱟᱜᱼᱟ, ᱭᱟᱱᱤ ᱚᱯᱥᱮᱱ ᱮ ᱥᱟᱹᱦᱤ ᱩᱛᱛᱚᱨ᱾ 18 ᱱᱚᱢᱵᱚᱨ ᱠᱚᱥᱪᱮᱱ, ᱡᱷᱟᱲᱠᱷᱚᱸᱰ ᱨᱮ ᱛᱤᱱᱟᱹᱜ ᱜᱚᱴᱟᱝ ᱵᱤᱥᱥᱚᱵᱤᱫᱽᱫᱟᱞᱚᱭ ᱢᱮᱱᱟᱜᱼᱟ? ᱚᱯᱥᱮᱱ ᱮ ᱨᱮ ᱢᱮᱱᱟᱜᱼᱟ ᱯᱟᱸᱪ ᱜᱚᱴᱟᱝ, ᱵᱤ ᱥᱟᱛ ᱜᱚᱴᱟᱝ, ᱥᱤ ᱱᱚ ᱜᱚᱴᱟᱝ, ᱰᱤ 12 ᱜᱚᱴᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱥᱟᱛ ᱜᱚᱴᱟᱝ ᱡᱷᱟᱲᱠᱷᱚᱸᱰ ᱨᱮ ᱵᱤᱥᱥᱚᱵᱤᱫᱽᱫᱟᱞᱚᱭ ᱢᱮᱱᱟᱜᱼᱟ, ᱚᱯᱥᱮᱱ ᱵᱤ ᱥᱟᱹᱦᱤ ᱩᱛᱛᱚᱨ᱾ 19 ᱱᱚᱢᱵᱚᱨ ᱠᱚᱥᱪᱮᱱ, ᱜᱚᱱᱰ ᱡᱚᱱᱡᱟᱛᱤ ᱚᱠᱟ ᱯᱚᱱᱚᱛ ᱨᱮ ᱢᱮᱱᱟᱜ ᱠᱚᱣᱟ? ᱚᱯᱥᱮᱱ ᱮ ᱨᱮ ᱠᱮᱨᱚᱞ, B Himachal Pradesh, C Andhra Pradesh, D Tripura. ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱜᱚᱸᱰ ᱡᱚᱱᱡᱟᱹᱛᱤ ᱫᱚ ᱟᱱᱫᱷᱨᱟ ᱯᱨᱚᱫᱮᱥ ᱨᱮ ᱥᱟᱸᱜᱮ ᱢᱮᱱᱟᱜ ᱠᱚᱣᱟ, ᱚᱯᱥᱮᱱ C᱾ 20 number question, Hirakud ᱚᱠᱟ ᱜᱟᱰᱟ ᱨᱮᱠᱚ ᱛᱚᱞ ᱟᱠᱟᱫᱟ? ᱚᱯᱥᱮᱱ A ᱨᱮ ᱢᱮᱱᱟᱜᱼᱟ ᱜᱟᱝᱜᱟ, B ᱨᱮ ᱢᱮᱱᱟᱜᱼᱟ ᱭᱚᱢᱩᱱᱟ, C ᱨᱮ ᱢᱮᱱᱟᱜᱼᱟ ᱢᱟᱦᱟᱜᱟᱰᱟ, D ᱨᱮ ᱢᱮᱱᱟᱜᱼᱟ ᱱᱚᱨᱢᱚᱫᱟ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱢᱟᱦᱟᱜᱟᱰᱟ, ᱭᱟᱱᱤ ᱚᱯᱥᱮᱱ C ᱥᱟᱹᱦᱤ ᱩᱛᱛᱚᱨ᱾ 21 ᱱᱚᱢᱵᱚᱨ ᱠᱚᱥᱪᱮᱱ, ᱡᱟᱢᱥᱮᱫᱽᱯᱩᱨ ᱚᱠᱟ ᱜᱟᱰᱟ ᱫᱷᱟᱨᱮ ᱨᱮ ᱢᱮᱱᱟᱜᱼᱟ? ᱚᱯᱥᱮᱱ A ᱨᱮ ᱢᱮᱱᱟᱜᱼᱟ ᱫᱟᱢᱳᱫᱚᱨ, B ᱨᱮ ᱥᱣᱚᱨᱱᱚ ᱨᱮᱠᱷᱟ, C ᱨᱮ ᱢᱚᱭᱩᱨᱟᱠᱪᱷᱤ, D ᱨᱮ ᱚᱡᱚᱭ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱥᱣᱚᱨᱱᱚ ᱨᱮᱠᱷᱟ, ᱚᱯᱥᱮᱱ B᱾ 22 number question, ᱫᱷᱟᱹᱨᱛᱤ ᱨᱮ ᱥᱟᱱᱟᱢ ᱠᱷᱚᱱ ᱩᱥᱩᱞ ᱡᱟᱱᱣᱟᱨ ᱫᱚᱭ ᱪᱤᱞᱤ ᱠᱟᱱᱟ? ᱚᱯᱥᱮᱱ A ᱨᱮ ᱢᱮᱱᱟᱜᱼᱟ ᱦᱟᱹᱛᱤ, B ᱨᱮ ᱢᱮᱱᱟᱜᱼᱟ ᱠᱟᱝᱜᱟᱨᱩ, C ᱨᱮ ᱡᱤᱨᱟᱯ, D ᱨᱮ ᱚᱠᱟ ᱜᱮ ᱵᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱡᱤᱨᱟᱯ, ᱥᱟᱱᱟᱢ ᱠᱷᱚᱱ ᱩᱥᱩᱞ ᱡᱟᱱᱣᱟᱨ ᱠᱟᱱᱟ ᱠᱚ, ᱚᱯᱥᱮᱱ C᱾ 23 number question, kabaddi ᱠᱷᱮᱞ ᱨᱮ ᱛᱤᱱᱟᱹᱜ ᱠᱷᱤᱞᱟᱲᱤ ᱠᱚ ᱛᱟᱦᱮᱱᱟ? ᱚᱯᱥᱮᱱ A ᱨᱮ ᱢᱮᱱᱟᱜᱼᱟ ᱥᱟᱛ ᱜᱚᱴᱟᱝ, B ᱨᱮ 11 ᱜᱚᱴᱟᱝ, C ᱨᱮ 15 ᱜᱚᱴᱟᱝ, D ᱨᱮ 12 ᱜᱚᱴᱟᱝ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ A, ᱥᱟᱛ ᱜᱚᱴᱟᱝ ᱠᱚ ᱛᱟᱦᱮᱱᱟ ᱠᱟᱵᱟᱰᱤ ᱠᱷᱮᱞ ᱨᱮ᱾ 24 ᱱᱚᱢᱵᱚᱨ ᱠᱚᱥᱪᱮᱱ, ᱵᱷᱟᱨᱚᱛ ᱨᱮ ᱨᱚᱵᱤᱵᱟᱨ ᱪᱷᱩᱴᱤ ᱫᱚ ᱛᱤᱥ ᱠᱷᱚᱡ ᱮᱛᱚᱦᱚᱵ ᱟᱠᱟᱱᱟ? ᱚᱯᱥᱮᱱ A ᱨᱮ ᱢᱮᱱᱟᱜᱼᱟ 1835 ᱠᱷᱚᱱ, B ᱨᱮ 1843 ᱠᱷᱚᱱ, C ᱨᱮ 1852 ᱠᱷᱚᱱ, D ᱨᱮ 1872 ᱠᱷᱚᱱ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ 1843 ᱠᱷᱚᱱ, ᱚᱯᱥᱮᱱ B ᱥᱟᱹᱦᱤ ᱩᱛᱛᱚᱨ᱾ 25 ᱱᱚᱢᱵᱚᱨ ᱠᱚᱥᱪᱮᱱ, ᱵᱷᱟᱨᱚᱛ ᱨᱮᱱᱟᱜ ᱨᱟᱥᱴᱨᱤᱭᱚ ᱪᱤᱱ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱜᱩᱞᱟᱵ, B ᱨᱮ ᱨᱳᱡᱽ, ᱥᱤ ᱨᱮ ᱠᱚᱢᱚᱞ, ᱰᱤ ᱨᱮ ᱚᱥᱳᱠ ᱪᱚᱠᱨᱚ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ ᱰᱤ, ᱚᱥᱳᱠ ᱪᱚᱠᱨᱚ᱾ 26 ᱱᱚᱢᱵᱚᱨ ᱠᱚᱥᱪᱮᱱ, ᱵᱷᱟᱨᱚᱛ ᱨᱮ ᱯᱩᱭᱞᱩ ᱟᱹᱫᱤᱵᱟᱹᱥᱤ ᱢᱮᱦᱞᱟ ᱨᱟᱥᱴᱨᱚᱯᱚᱛᱤ ᱚᱠᱚᱭ ᱠᱟᱱᱟᱭ? ᱚᱯᱥᱮᱱ ᱮ ᱨᱮ ᱢᱮᱱᱟᱜᱼᱟ ᱫᱨᱚᱯᱚᱫᱤ ᱢᱩᱨᱢᱩ, ᱵᱤ ᱨᱮ ᱨᱤᱛᱟ ᱢᱤᱱᱟ, ᱥᱤ ᱨᱮ ᱠᱤᱨᱚᱱ ᱜᱚᱱᱰ, ᱰᱤ ᱨᱮ ᱢᱤᱨᱟ ᱴᱚᱯᱯᱳ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ ᱮ, ᱥᱨᱤᱢᱚᱛᱤ ᱫᱨᱚᱯᱚᱫᱤ ᱢᱩᱨᱢᱩ᱾ 27 ᱱᱚᱢᱵᱚᱨ ᱠᱚᱥᱪᱮᱱ, ᱵᱷᱟᱨᱚᱛ ᱨᱮᱱᱟᱜ ᱥᱟᱱᱟᱢ ᱠᱷᱚᱱ ᱰᱷᱮᱨ ᱥᱮᱪᱮᱫ ᱯᱚᱱᱚᱛ ᱫᱚ ᱚᱠᱟ ᱠᱟᱱᱟ? ᱚᱯᱥᱮᱱ ᱮ ᱨᱮ ᱢᱮᱱᱟᱜᱼᱟ ᱠᱮᱨᱚᱞ, ᱵᱤ ᱨᱮ ᱜᱳᱣᱟ, ᱥᱤ ᱨᱮ ᱢᱩᱢᱵᱟᱭ, ᱰᱤ ᱨᱮ ᱛᱟᱢᱤᱞᱱᱟᱰᱩ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱠᱮᱨᱚᱞ, ᱚᱯᱥᱮᱱ ᱮ᱾ 28 ᱱᱚᱢᱵᱚᱨ ᱠᱚᱥᱪᱮᱱ, ᱵᱷᱟᱨᱚᱛ ᱨᱮᱱ ᱯᱩᱭᱞᱩ ᱱᱳᱵᱮᱞ ᱯᱩᱨᱚᱥᱠᱟᱨ ᱚᱠᱚᱭ ᱮ ᱧᱟᱢ ᱞᱮᱫᱟ? ᱚᱯᱥᱮᱱ ᱮ ᱨᱮ ᱢᱮᱱᱟᱜᱼᱟ ᱥᱤ ᱵᱷᱤ ᱨᱚᱢᱚᱱ, ᱵᱤ ᱨᱮ ᱢᱟᱫᱟᱨ ᱴᱮᱨᱮᱥᱟ, ᱥᱤ ᱨᱮ ᱨᱚᱵᱤᱱᱫᱨᱚᱱᱟᱛᱷ ᱴᱮᱜᱚᱨ, ᱰᱤ ᱨᱮ ᱠᱮᱞᱟᱥ ᱥᱚᱛᱭᱟᱨᱛᱷᱤ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱚᱯᱥᱮᱱ ᱥᱤ, ᱨᱚᱵᱤᱱᱫᱨᱚᱱᱟᱛᱷ ᱴᱮᱜᱚᱨ᱾ 29 ᱱᱚᱢᱵᱚᱨ ᱠᱚᱥᱪᱮᱱ, ᱠᱚᱞᱠᱟᱛᱟ ᱚᱠᱟ ᱜᱟᱰᱟ ᱫᱷᱟᱨᱮ ᱨᱮ ᱢᱮᱱᱟᱜᱼᱟ? ᱚᱯᱥᱮᱱ ᱮ ᱨᱮ ᱢᱮᱱᱟᱜᱼᱟ ᱢᱟᱦᱟᱜᱟᱰᱟ, ᱵᱤ ᱨᱮ ᱦᱩᱜᱽᱞᱤ ᱜᱟᱰᱟ, ᱥᱤ ᱨᱮ ᱜᱚᱝᱜᱟ ᱜᱟᱰᱟ, ᱰᱤ ᱨᱮ ᱠᱟᱵᱮᱨᱤ ᱜᱟᱰᱟ᱾ ᱱᱚᱣᱟ ᱨᱮᱱᱟᱜ ᱥᱟᱹᱦᱤ ᱩᱛᱛᱚᱨ ᱫᱚ ᱦᱩᱭᱩᱜᱼᱟ ᱦᱩᱜᱽᱞᱤ ᱜᱟᱰᱟ᱾ ᱠᱚᱞᱠᱟᱛᱟ ᱫᱚ ᱦᱩᱜᱽᱞᱤ ᱜᱟᱰᱟ ᱫᱷᱟᱨᱮ ᱨᱮ ᱢᱮᱱᱟᱜᱼᱟ᱾ ᱚᱯᱥᱮᱱ ᱵᱤ ᱥᱟᱹᱦᱤ ᱩᱛᱛᱚᱨ᱾ 30 ᱱᱚᱢᱵᱚᱨ ᱠᱚᱥᱪᱮᱱ, ᱵᱷᱟᱨᱚᱛ ᱨᱮ ᱜᱳᱞᱜᱷᱚᱨ ᱚᱠᱟᱨᱮ ᱢᱮᱱᱟᱜᱼᱟ? ᱚᱯᱥᱮᱱ ᱮ ᱨᱮ ᱢᱮᱱᱟᱜᱼᱟ ᱫᱤᱞᱞᱤ ᱨᱮ, ᱵᱤ ᱨᱮ ᱠᱚᱞᱠᱟᱛᱟ ᱨᱮ, ᱥᱤ ᱨᱮ ᱯᱟᱴᱱᱟ ᱨᱮ, ᱰᱤ ᱨᱮ ᱢᱩᱢᱵᱟᱭ ᱨᱮ᱾ ᱱᱚᱣᱟ ᱨᱮ ᱥᱟᱹᱦᱤ ᱩᱛᱛᱚᱨ ᱦᱩᱭᱩᱜᱼᱟ ᱚᱯᱥᱮᱱ ᱥᱤ, ᱯᱟᱴᱱᱟ ᱨᱮ᱾